ᱠᱩᱴᱩ, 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 ᱠᱩᱴᱩ᱾ ᱚᱠᱟ ᱥᱮᱱ ᱠᱚᱭᱚᱜ ᱠᱟᱱᱟ ᱱᱤᱛᱚᱜ ᱫᱚ ᱟᱨ ᱵᱟᱭ ᱨᱚᱲᱮᱫᱼᱟ, ᱯᱩᱨᱟᱹ ᱥᱴᱚᱯ᱾ ᱨᱚᱲ ᱠᱚ ᱯᱩᱨᱟᱹ ᱪᱟᱵᱟ᱾ ᱮᱠᱞᱟ ᱛᱟᱦᱮᱱᱟᱢ᱾ ᱛᱟᱦᱮᱸ ᱦᱟᱛᱟᱲᱚᱜ ᱢᱮ, ᱦᱳᱭ᱾ ᱟᱨᱤᱧ ᱦᱤᱡᱩᱜᱼᱟ ᱦᱟᱸᱜ᱾ ᱟᱪᱪᱷᱟ᱾ One, two, three, start. ᱱᱮ, ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱞᱟᱹᱭ ᱢᱮ, ᱥᱟᱹᱜᱩᱱ ᱥᱮᱛᱟᱜ᱾ ᱥᱮᱛᱟᱜ ᱯᱟᱭᱟᱨ ᱪᱷᱤ ᱪᱷᱤ᱾ ᱴᱷᱟᱱᱰᱟ ᱞᱟᱜᱟᱣ ᱠᱟᱱᱟ, ᱴᱷᱟᱱᱰᱟ᱾ ᱟᱨ ᱱᱤᱛᱚᱜ ᱫᱚ ᱵᱟᱡᱟᱜ ᱠᱟᱱᱟ ᱥᱮᱛᱟᱜ 8ᱴᱟ᱾ ᱟᱨ ᱛᱮᱦᱮᱧ ᱫᱚ ᱞᱚᱜᱚᱱ ᱞᱚᱜᱚᱱ ᱜᱮ ᱵᱮᱨᱮᱫ ᱟᱠᱟᱱᱟᱞᱤᱧ, ᱵᱤᱴᱤ ᱦᱚᱸ ᱟᱨ ᱤᱧ ᱦᱚᱸ᱾ ᱟᱨ ᱛᱮᱦᱮᱧ ᱫᱚ ᱢᱟ ᱨᱩᱣᱟᱹᱲ ᱠᱟᱱᱟᱭ ᱱᱚᱰᱮ ᱠᱷᱚᱱ ᱠᱳᱞᱠᱟᱛᱟ᱾ ᱛᱚ ᱚᱱᱟ ᱠᱷᱟᱹᱛᱤᱨ ᱛᱮ ᱢᱚᱱᱮ ᱠᱚ ᱵᱮᱥ ᱵᱟᱹᱱᱩᱜ ᱛᱟᱹᱞᱤᱧᱟ ᱵᱟᱱᱟ ᱦᱚᱲᱟᱜ ᱜᱮ᱾ ᱱᱟ ᱵᱤᱴᱤ, ᱞᱟᱹᱭ ᱢᱮ, ᱛᱟᱭ ᱛᱚ? ᱚᱱᱮ ᱱᱤᱛᱚᱜ ᱫᱚ ᱟᱨ ᱵᱟᱭ ᱨᱚᱲᱟ, ᱫᱩᱠᱠᱷᱚᱭᱮᱫᱼᱟ ᱠᱟᱹᱴᱤᱡ, ᱥᱮᱰ ᱟᱠᱟᱱᱟᱭ᱾ ᱞᱟᱹᱭ ᱢᱮ ᱵᱩᱰᱤ, ᱟᱵᱟᱨ ᱛᱤᱥ ᱦᱤᱡᱩᱜ ᱟᱢ? ᱞᱟᱹᱭ ᱢᱮ, ᱞᱟᱹᱭ ᱢᱮ᱾ ᱧᱮᱞᱮᱫᱼᱟ ᱯᱮ ᱛᱚ, ᱯᱩᱨᱟᱹ ᱛᱷᱤᱨ ᱩᱛᱟᱹᱨ ᱟᱠᱟᱱᱟᱭ, ᱵᱟᱭ ᱨᱚᱲ ᱫᱟᱲᱮᱭᱟᱜ ᱠᱟᱱᱟ᱾ ᱵᱩᱰᱷᱤᱭᱟᱜ ᱠᱟᱛᱷᱟ ᱡᱮᱢᱛᱤ ᱞᱟᱹᱭ ᱠᱮᱜ, ᱩᱱᱤ ᱫᱚ ᱯᱩᱨᱟᱹ ᱛᱷᱤᱨ ᱩᱛᱟᱹᱨ ᱟᱠᱟᱱᱟᱭ᱾ ᱛᱚ ᱟᱹᱰᱤ ᱫᱤᱱ ᱦᱩᱭᱱᱟ, 3 ᱪᱟᱸᱫᱚ ᱜᱟᱱ ᱛᱟᱦᱮᱸ ᱞᱮᱱᱟᱭ, ᱯᱩᱨᱟᱹ ᱤᱧᱟᱹᱜ ᱯᱨᱮᱜᱱᱮᱱᱥᱤ ᱞᱟᱦᱟ ᱠᱷᱚᱱ ᱜᱮ ᱛᱟᱦᱮᱸ ᱞᱮᱱᱟᱭ᱾ ᱛᱚ ᱯᱨᱮᱜᱱᱮᱱᱥᱤ ᱦᱩᱭ, ᱢᱟᱱᱮ ᱵᱤᱴᱤ ᱦᱩᱭ ᱯᱚᱨᱮ ᱟᱨ 2 ᱪᱟᱸᱫᱚ ᱛᱟᱦᱮᱸᱭᱮᱱᱟᱭ, ᱛᱟᱨᱯᱚᱨ ᱱᱤᱛᱚᱜ ᱫᱚ ᱨᱩᱣᱟᱹᱲ ᱠᱟᱱᱟᱭ ᱱᱟᱦᱟᱜ, ᱟᱵᱟᱨ ᱦᱤᱡᱩᱜᱼᱟᱭ ᱠᱤᱪᱷᱩ ᱫᱤᱱ ᱯᱚᱨᱮ᱾ ᱟᱨ ᱱᱚᱰᱮ ᱦᱚᱸ ᱫᱚᱦᱚ ᱞᱮᱠᱷᱟᱱ ᱦᱚᱸ ᱵᱟᱝ ᱜᱟᱱᱚᱜᱼᱟ, ᱥᱚᱫᱟ ᱵᱮᱲᱟ ᱦᱟᱸᱰᱮ ᱤᱧ ᱵᱟᱵᱟ ᱟᱨ ᱵᱷᱟᱭ ᱦᱚᱸ ᱮᱠᱞᱟ ᱜᱮ ᱢᱮᱱᱟᱜ ᱠᱤᱱᱟ ᱱᱟᱦᱟᱜ, ᱩᱱᱠᱤᱱ ᱦᱚᱸ ᱟᱹᱰᱤ ᱜᱟᱱ ᱦᱟᱨᱠᱮᱛᱚᱜ ᱠᱟᱱᱟ ᱠᱤᱱ ᱱᱚᱰᱮ᱾ ᱛᱚ ᱚᱱᱟ ᱠᱷᱟᱹᱛᱤᱨ ᱛᱮ ᱪᱟᱞᱟᱜ ᱠᱟᱱᱟᱭ᱾ ᱟᱨ ᱱᱤᱛᱚᱜ ᱠᱟᱹᱴᱤᱡ ᱵᱤᱴᱤ ᱫᱚ ᱥᱮᱬᱟ ᱩᱛᱟᱹᱨ ᱟᱠᱟᱱᱟᱭ, ᱛᱚ ᱱᱤᱛᱚᱜ ᱟᱭᱱᱚᱢ ᱵᱤᱴᱤᱧ ᱦᱮᱱᱰᱮᱞ ᱫᱟᱲᱮᱭᱟᱭ ᱠᱟᱹᱱᱟᱹᱧ ᱠᱟᱹᱴᱤᱡ ᱠᱟᱹᱴᱤᱡ᱾ ᱛᱚ ᱡᱚᱠᱷᱚᱱ ᱟᱵᱟᱨ ᱦᱤᱡᱩᱜᱼᱟ ᱛᱚᱠᱷᱚᱱ ᱟᱵᱟᱨ ᱧᱮᱞ ᱟᱯᱮ ᱱᱟᱦᱟᱜ᱾ ᱟᱨ ᱢᱟ ᱫᱚ ᱦᱟᱱᱛᱮ ᱨᱮᱰᱤ ᱠᱟᱱᱟᱭ, ᱟᱨ ᱱᱩᱭ ᱱᱤᱛᱚᱜ ᱱᱩᱭ ᱜᱚᱲᱚ ᱞᱤᱧᱟᱭ ᱢᱟ ᱵᱚᱫᱚᱞ ᱛᱮ᱾ ᱛᱟᱦᱮᱱᱟᱢ ᱛᱚ ᱵᱩᱰᱷᱤ ᱵᱚᱫᱚᱞ ᱛᱮ? ᱤᱧ ᱨᱩᱣᱟᱹᱲᱤᱧ᱾ ᱟᱢ ᱦᱚᱸ ᱨᱩᱣᱟᱹᱲᱟᱢ? ᱪᱮᱫᱟᱜ? ᱟᱢ ᱵᱩᱰᱷᱤ ᱵᱚᱫᱚᱞ ᱛᱮ ᱟᱢ ᱛᱟᱦᱮᱱᱟᱢ? ᱦᱳᱭ᱾ ᱯᱮᱠᱤᱝ ᱪᱟᱵᱟ ᱦᱩᱭ ᱠᱟᱭ ᱢᱟ, ᱵᱟᱯ ᱨᱮ᱾ ᱢᱚᱱᱮ ᱦᱩᱭᱩᱜ ᱠᱟᱱᱟ ᱟᱨ ᱵᱟᱭ ᱨᱩᱣᱟᱹᱲᱟᱭ, ᱮᱛᱚ ᱯᱮᱠᱤᱝ ᱪᱟᱵᱟ ᱟᱠᱟᱭ᱾ ᱟᱵᱟᱨ ᱦᱤᱡᱩᱜ ᱟᱢ ᱛᱚ? ᱴᱷᱟᱱᱰᱟ ᱢᱟᱱᱮ ᱢᱟ ᱜᱮ ᱞᱟᱜᱟᱣ ᱟᱠᱟᱫᱮᱭᱟᱭ᱾ ᱴᱷᱟᱱᱰᱟ ᱧᱩᱨ ᱟᱠᱟᱱᱟ᱾ ᱦᱳᱭ᱾ ᱟᱵᱟᱨ ᱵᱟᱨᱦᱮᱧ ᱪᱟᱞᱟᱜ ᱠᱷᱟᱱ, ᱴᱨᱮᱱ ᱛᱤᱧ ᱪᱟᱞᱟᱜᱼᱟ, ᱛᱚ ᱴᱷᱟᱱᱰᱟ ᱢᱟ ᱫᱚᱢᱮ ᱜᱮ ᱵᱩᱡᱷᱟᱹᱜᱼᱟ᱾ ᱫᱚᱢᱮ ᱜᱮ ᱵᱩᱡᱷᱟᱹᱜᱼᱟ᱾ ᱟᱨ ᱡᱷᱚᱛᱚ ᱥᱟᱢᱵᱟᱣ ᱦᱩᱭ ᱠᱮᱜᱼᱟᱢ? ᱥᱯᱮᱥᱟᱞᱤ ᱟᱢᱟᱜ ᱯᱷᱳᱱ ᱟᱨ ᱦᱮᱰᱯᱷᱳᱱ ᱟᱨ ᱪᱚᱥᱢᱟ, ᱱᱚᱣᱟ ᱠᱚᱜᱮ ᱢᱮᱱ᱾ ᱫᱚ 200 ᱴᱟᱠᱟ ᱛᱮ᱾ ᱟᱨ ᱱᱚᱣᱟ ᱵᱟᱢ ᱤᱫᱤᱭᱮᱜᱼᱟ? ᱱᱚᱣᱟ ᱫᱚ ᱟᱢ ᱫᱚ ᱞᱟᱜᱟᱜᱼᱟ, ᱠᱟᱴᱟ ᱨᱮᱢ ᱞᱟᱜᱟᱣ ᱛᱟᱢ ᱠᱷᱟᱱ᱾ ᱤᱧ ᱫᱚ ᱦᱟᱸᱜ ᱠᱤᱨᱤᱧᱟ ᱦᱟᱸᱜ᱾ ᱟᱪᱪᱷᱟ᱾ ᱫᱟᱜ ᱜᱮ ᱤᱭᱟᱹ ᱞᱟᱜᱟᱜᱼᱟ᱾ ᱟᱨ ᱡᱚᱢᱟᱜ ᱠᱚ ᱯᱮᱠᱤᱝ ᱛᱟᱨᱟ ᱟᱠᱟᱢ? ᱦᱮᱸ, ᱡᱚᱢᱟᱜ ᱠᱚ ᱯᱮᱠᱤᱝ ᱠᱮᱫ ᱛᱤᱧᱟᱹ᱾ ᱟᱨ ᱫᱟᱜ ᱵᱳᱛᱚᱞ ᱤᱫᱤᱭᱟᱢ? ᱫᱟᱜ ᱵᱳᱛᱚᱞ᱾ ᱱᱩᱱ ᱴᱩᱠᱩ ᱫᱟᱜ ᱛᱮ ᱦᱩᱭᱩᱜᱼᱟ? ᱱᱤᱭᱟᱹ ᱠᱷᱟᱱ ᱜᱮ ᱦᱩᱭᱩᱜᱼᱟ᱾ ᱥᱩᱫᱷᱩ ᱱᱟᱹᱰᱨᱤ ᱡᱚᱠᱷᱚᱱ ᱨᱚᱦᱚᱲᱚᱜ ᱛᱤᱧᱟᱹ, ᱛᱚᱠᱷᱚᱱᱤᱧ ᱠᱟᱹᱡ ᱪᱩᱞᱩᱝ ᱧᱩᱭᱟ, ᱵᱟᱝᱠᱷᱟᱱ ᱧᱩ ᱜᱮ ᱵᱟᱹᱧ ᱧᱩ ᱵᱟᱲᱟᱭᱟ᱾ ᱟᱨ ᱱᱮ ᱟᱨ ᱱᱤᱭᱟᱹ ᱠᱷᱟᱱ ᱜᱮ, ᱱᱤᱭᱟᱹ ᱠᱷᱟᱱ ᱜᱮ ᱥᱮᱴᱮᱨᱚᱜᱼᱟ᱾ ᱟᱨ ᱛᱤᱱᱟᱹᱜ ᱢᱮᱱᱟᱜ ᱛᱟᱢᱟ? ᱫᱮᱠᱷᱤ, ᱫᱮᱠᱷᱤ, ᱫᱮᱠᱷᱤ᱾ ᱵᱟᱹᱱᱩᱜ ᱛᱟᱢᱟ ᱮᱠᱫᱚᱢ ᱜᱮ? ᱟᱫᱚ ᱪᱟᱵᱟᱭᱮᱱᱟ ᱥᱮ᱾ ᱯᱩᱨᱟᱹ ᱪᱟᱵᱟᱭᱮᱱᱟ? ᱦᱮᱸ, ᱡᱟᱧ ᱟᱹᱜᱩ ᱞᱮᱫᱟ᱾ ᱟᱨ 500 ᱴᱟᱠᱟ ᱟᱹᱜᱩᱭ᱾ ᱮᱠᱫᱚᱢᱤᱧ ᱠᱮᱱᱟᱨ ᱠᱟᱴᱟ ᱠᱮᱫ᱾ ᱱᱚᱣᱟ ᱥᱟᱵ ᱛᱟᱨᱟ ᱠᱟᱜ ᱢᱮ ᱵᱟᱵᱟ, ᱟᱫ ᱞᱮᱠᱷᱟᱱ᱾ ᱟᱫ ᱞᱮᱠᱷᱟᱱ ᱛᱚ ᱯᱷᱳᱱ ᱱᱟᱢᱵᱟᱨ ᱛᱤᱧ ᱯᱷᱳᱱ ᱟᱢᱟ᱾ ᱱᱮ, ᱱᱮ᱾ ᱟᱨ ᱢᱚᱱᱮ ᱠᱟᱹᱴᱤᱡ ᱠᱷᱟᱨᱟᱯ ᱵᱩᱡᱷᱟᱹᱜ ᱢᱟ? ᱦᱮᱸ? ᱱᱚᱣᱟ ᱫᱚ ᱪᱮᱫ? ᱫᱮᱠᱷᱤ᱾ ᱚ᱾ Control, control. Control. ᱱᱤᱛᱚᱜ ᱜᱮ ᱨᱟᱜ ᱜᱚᱫᱟᱭ ᱱᱟ᱾ ᱢᱟᱱᱮ ᱤᱧᱟᱹᱜ ᱫᱚ ᱵᱟᱝ ᱜᱟᱱ ᱞᱮᱱᱟ ᱵᱟᱝ? ᱦᱮᱸ? ᱟᱢᱟᱜ ᱫᱚ ᱵᱟᱝ ᱜᱟᱱ ᱞᱮᱱᱟ, ᱟᱹᱞᱤᱧᱟᱜ ᱫᱚ ᱜᱟᱱ ᱞᱮᱱᱟ᱾ ᱳ᱾ ᱴᱟᱴᱟ ᱠᱚ ᱢᱮ᱾ ᱞᱟᱹᱭ, ᱟᱹᱞᱤᱧ ᱫᱚᱞᱤᱧ ᱪᱟᱞᱟᱜ ᱠᱟᱱᱟ᱾ ᱵᱟᱭ ᱵᱟᱭ᱾ ᱵᱟᱭ ᱵᱟᱭ, ᱵᱟᱭ ᱵᱟᱭ, ᱴᱟᱴᱟ᱾ ᱴᱟᱴᱟ ᱠᱚ ᱢᱮ, ᱴᱟᱴᱟ ᱠᱚ᱾ ᱟᱞᱟᱝ ᱫᱚ ᱪᱷᱟᱫᱽ ᱞᱮ ᱪᱟᱞᱟᱜᱼᱟ᱾ ᱵᱟᱭ ᱵᱟᱭ᱾ ᱭᱮ, ᱪᱤᱠᱟᱹ ᱠᱮᱫᱮᱭᱟᱭ? ᱪᱚᱜ ᱠᱮᱫ ᱟᱡ ᱜᱮ ᱪᱷᱟᱡᱟ ᱦᱚᱴᱚ ᱠᱟᱭ ᱠᱟᱱᱟ, ᱟᱡ ᱜᱮ ᱪᱷᱟᱡᱟ ᱦᱚᱴᱚ ᱠᱟᱭ ᱠᱟᱱᱟ᱾ ᱱᱤᱛᱚᱜ ᱫᱚ ᱩᱱᱤ ᱦᱚᱸ ᱵᱩᱡᱷᱟᱹᱣ ᱧᱟᱢᱮᱜᱼᱟᱭ, ᱚᱱᱟᱛᱮ ᱵᱟᱭ ᱨᱚᱲᱮᱜᱼᱟᱭ᱾ ᱪᱷᱤ᱾ ᱪᱮᱫ ᱪᱤᱠᱟᱹᱭ ᱵᱟᱭ ᱴᱷᱤᱠ ᱫᱟᱲᱮᱭᱟᱜ ᱠᱟᱱᱟ᱾ ᱚᱠᱟ ᱥᱮᱫ ᱞᱟᱹᱴᱤᱡᱚᱜ ᱠᱟᱱᱟ? ᱦᱮᱸ? ᱵᱟᱝ ᱫᱚ ᱦᱟᱹᱲᱩᱵ ᱟᱠᱟᱫ ᱞᱮᱠᱟᱭ ᱵᱩᱡᱷᱟᱹᱣᱮᱫᱼᱟ᱾ ᱠᱩᱪᱩ, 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 ᱠᱩᱪᱩ᱾ ᱚᱠᱟ ᱥᱮᱱ ᱠᱚᱭᱚᱜ ᱠᱟᱱᱟ ᱱᱤᱛᱚᱜ ᱫᱚ ᱟᱨ ᱵᱟᱭ ᱨᱚᱲᱮᱫᱼᱟ, ᱯᱩᱨᱟᱹ ᱥᱴᱚᱯ᱾ ᱨᱚᱲ ᱠᱚ ᱯᱩᱨᱟᱹ ᱪᱟᱵᱟ᱾ ᱮᱠᱞᱟ ᱛᱟᱦᱮᱱᱟᱢ᱾ ᱛᱟᱦᱮᱸ ᱦᱟᱛᱟᱲᱚᱜ ᱢᱮ, ᱦᱳᱭ᱾ ᱟᱨᱤᱧ ᱦᱤᱡᱩᱜᱼᱟ ᱦᱟᱸᱜ᱾ ᱦᱳᱭ ᱥᱮ? ᱩᱱᱤ ᱦᱚᱸ ᱮᱠᱫᱚᱢ ᱤᱭᱟᱹᱜ ᱠᱟᱱᱟᱭ᱾ ᱳᱭ, ᱪᱚᱞᱚ, ᱪᱚᱞᱚ, ᱵᱟᱱᱟᱨ ᱦᱚᱲ ᱛᱮᱞᱟᱝ ᱪᱟᱞᱟᱜ ᱟᱞᱟᱝ᱾ ᱳ᱾ ᱮᱭ᱾ ᱱᱚᱣᱟ ᱴᱩᱯᱤ ᱦᱚᱨᱚᱜ ᱠᱟᱛᱮ ᱡᱟᱹᱱᱤᱡ ᱵᱮᱥ ᱴᱷᱤᱠ ᱵᱩᱡᱷᱟᱹᱣᱮᱫᱼᱟ᱾ ᱮᱭ ᱛᱚ᱾ ᱛᱷᱤᱨ ᱟᱠᱟᱱᱟᱭ᱾ ᱩᱱᱤ ᱢᱟᱱᱮ ᱵᱩᱡᱷᱟᱹᱣ ᱧᱟᱢᱮᱫᱼᱟ ᱥᱮ? ᱟᱫᱚ ᱵᱟᱭ ᱞᱟᱹᱭᱮᱫ ᱨᱮᱦᱚᱸ ᱵᱩᱡᱷᱟᱹᱣ ᱛᱮ ᱧᱟᱢᱮᱫ ᱜᱮᱭᱟ᱾ ᱜᱟᱛᱮ ᱠᱟᱛᱮ ᱞᱤᱧ ᱛᱟᱦᱮᱸ ᱠᱟᱱᱟ ᱪᱮᱫ ᱞᱮᱠᱟ᱾ ᱪᱟᱞᱟᱣ ᱢᱟ ᱦᱩᱭᱩᱜ ᱜᱮᱭᱟ᱾ ᱟᱨ ᱦᱤᱡᱩᱜᱼᱟ, ᱦᱮᱸ᱾ ᱪᱟᱞᱟᱣ ᱜᱚᱫᱚᱜ ᱟᱹᱧ, ᱟᱵᱟᱨ ᱦᱮᱡ ᱜᱚᱫᱚᱜᱼᱟ᱾ ᱵᱟᱭ ᱛᱤᱱᱟᱹᱜ ᱛᱮᱜᱮ ᱟᱫᱚ ᱫᱟᱹᱲ ᱠᱟᱛᱮ ᱪᱟᱞᱟᱜ ᱟᱡ ᱦᱚᱸ᱾ ᱛᱟᱭ ᱛᱚ? ᱢᱚᱱᱮᱧ ᱞᱟᱹᱭᱟᱭ ᱠᱟᱱᱟ᱾ ᱦᱤᱡᱩᱜ ᱢᱮ, ᱚᱱᱟ ᱵᱟᱨᱭᱟ ᱵᱮᱜᱽ ᱥᱟᱵ ᱠᱟᱛᱮ᱾ ᱱᱚᱣᱟ ᱵᱟᱨᱭᱟ᱾ ᱪᱚ, ᱵᱟᱹᱭ ᱵᱟᱹᱭ ᱛᱮ ᱪᱚ᱾ ᱤᱫᱤ ᱢᱮ ᱱᱩᱭ ᱫᱚ, ᱦᱳᱭ᱾ ᱛᱷᱤᱨ ᱟᱠᱟᱫᱟ, ᱪᱮᱯᱤ ᱫᱚ ᱵᱟᱝ ᱴᱟᱴᱟ᱾ ᱴᱟᱴᱟ ᱠᱚ᱾ ᱴᱟᱴᱟ᱾ ᱴᱟᱴᱟ, ᱴᱟᱴᱟ, ᱴᱟᱴᱟ᱾ ᱴᱟᱴᱟ᱾ ᱦᱟᱱᱮ ᱦᱤᱡᱩᱜ ᱯᱟᱹᱪᱷᱞᱟᱹ ᱠᱷᱚᱱ, ᱚᱱᱟ ᱯᱟᱹᱪᱷᱞᱟᱹ ᱨᱮ ᱫᱚᱦᱚ ᱠᱟᱜ ᱢᱮ᱾ ᱥᱮ ᱥᱟᱢᱱᱮ ᱜᱮ ᱫᱚᱦᱚᱭᱟ? ᱥᱟᱢᱟᱝ ᱨᱮ ᱫᱚᱦᱚᱭ ᱢᱮ᱾ ᱚᱸᱰᱮ ᱫᱚᱦᱚᱭ ᱢᱮ᱾ ᱚᱸᱰᱮ ᱢᱤᱫᱴᱟᱝ ᱯᱷᱳᱴᱳ᱾ ᱞᱟᱛᱟᱨ ᱨᱮ ᱥᱮ? ᱯᱷᱳᱠᱟᱥ ᱠᱚᱨᱤᱭᱟ᱾ ᱛᱟᱨᱯᱚᱨ ᱱᱚᱣᱟ ᱥᱟᱵ ᱵᱮᱱ, ᱦᱮᱸ? ବାସ୍, ବାସ୍, ସେଇଟା ଦରକାର। ଭଲ ପଢ଼ାଇଲେ। ଛୁଆ। ᱚᱱᱟ ᱵᱮᱠᱜᱨᱟᱣᱩᱱᱰ ᱨᱮᱜᱮ ᱫᱚᱦᱚᱭ ᱢᱮ᱾ ᱚ ᱦᱚᱸ, ᱵᱟᱝ, ᱵᱟᱝ᱾ ᱪᱟᱫᱚᱨ ᱠᱚ ᱵᱮᱠᱜᱨᱟᱣᱩᱱᱰ ᱨᱮ ᱫᱚᱦᱚᱭ ᱢᱮ᱾ ᱱᱚᱣᱟ ᱫᱚ ᱢᱮᱱ ᱡᱤᱱᱤᱥ ᱜᱮ ᱦᱟᱛᱟᱣ ᱠᱟᱜ ᱞᱮ᱾ ᱵᱟᱠᱷᱟᱱ ᱵᱷᱟᱹᱜᱤ ᱴᱟᱜ ᱢᱳᱵᱟᱭᱤᱞ ᱠᱚ ᱟᱹᱜᱩ ᱠᱟᱜᱼᱟ᱾ ᱛᱟᱦᱮᱱ ᱯᱮ ᱥᱮ᱾ ବଢ଼ିଆ କଥା। ହଉ, ରହ, ରହ। ତାହେଲେ ତୁ ଏଠି ଯଦି ଅଛୁ, ମୁଁ ତୋତେ ᱴᱟᱴᱟ, ᱴᱟᱴᱟ᱾ ᱳᱭ, ᱛᱩ, ᱛᱩ᱾ ᱚ, ᱱᱩᱭ ᱦᱚᱸ ᱨᱟᱹᱜᱤ ᱠᱟᱱᱟ, ᱵᱟᱹᱜᱤ ᱦᱚᱴᱚ ᱟᱭ ᱠᱷᱟᱹᱛᱤᱨ᱾ ᱴᱷᱤᱠ ᱜᱮᱭᱟ, ᱪᱟᱞᱟᱜ ᱠᱟᱱᱟ᱾ ᱢᱟ, ᱴᱟᱴᱟ᱾ ᱵᱮᱥ ᱛᱮ ᱛᱟᱦᱮᱱ ᱯᱮ ᱱᱟ᱾ ᱴᱷᱤᱠ ᱜᱮᱭᱟ, ᱴᱟᱴᱟ, ᱪᱚᱞᱚ᱾ ᱴᱟᱴᱟ᱾ ᱦᱳᱭ, ᱯᱟᱜᱽᱞᱤ᱾ ᱮᱱᱟ ᱵᱟᱹᱜᱤ ᱦᱚᱴᱚ ᱟᱢ ᱠᱟᱱ ᱫᱚ᱾ ᱦᱳᱭ, ᱯᱟᱜᱽᱞᱤ᱾ ଯିବା ତ? ᱦᱮᱸ, ᱪᱚᱞᱚ᱾ ᱛᱚ, ᱧᱮᱞ ᱠᱮᱜᱼᱟ ᱯᱮ, ᱢᱟᱢᱟ ᱪᱟᱞᱟᱣ ᱦᱩᱭᱱᱟᱭ ᱟᱨ ᱚᱸᱰᱮ ᱠᱷᱚᱱ ᱦᱮᱡ ᱵᱟᱲᱟ ᱠᱟᱛᱮ ᱠᱟᱹᱴᱤᱡ ᱪᱩᱞᱩᱝ ᱠᱟᱹᱢᱤ ᱠᱚ ᱛᱟᱦᱮᱸ ᱞᱮᱱ ᱛᱤᱧᱟᱹ, ᱢᱟᱱᱮ ᱠᱟᱹᱴᱤᱡ ᱫᱚᱛᱚ ᱠᱚ ᱩᱞᱟᱹᱴ ᱯᱟᱞᱟᱴ ᱞᱮᱱᱟ, ᱛᱚ ᱚᱱᱟ ᱫᱚᱛᱚ ᱠᱚᱜᱮ ᱥᱚᱡᱟᱣᱮᱫ ᱛᱟᱦᱮᱱᱤᱧ᱾ ᱟᱨ ᱱᱚᱜᱼᱚᱭ ᱵᱤᱴᱤ ᱫᱚ ᱡᱟᱹᱯᱤᱫ ᱦᱩᱭ ᱠᱟᱭ, ᱟᱨ ᱤᱧ ᱱᱤᱛᱚᱜ ᱫᱩᱲᱩᱵ ᱟᱠᱟᱱᱟᱹᱧ ᱟᱨ ᱵᱨᱮᱠᱯᱷᱟᱥᱴ ᱱᱤᱭᱮᱛᱮ, ᱟᱨ ᱢᱚᱱᱚ ᱫᱚ ᱡᱚᱢ ᱦᱩᱭ ᱠᱟᱭ᱾ ᱩᱱᱤ ᱫᱚ ᱢᱮᱛᱟ ᱠᱟᱫᱤᱧᱟ ᱟᱨ ᱠᱤᱪᱷᱩ ᱜᱷᱟᱹᱲᱤᱡ ᱛᱟᱦᱮᱱ ᱢᱮ, ᱟᱨ ᱟᱞᱚᱯᱮ ᱞᱟᱹᱭᱟ, ᱦᱮᱡ ᱠᱟᱛᱮ ᱜᱮ ᱧᱮᱞᱮ ᱤᱧ ᱡᱮ ᱠᱟᱨᱮᱱᱴ ᱪᱟᱞᱟᱣ ᱠᱟᱱᱟ᱾ ᱟᱨ ᱤᱧᱟᱹᱜ ᱯᱷᱳᱱ ᱨᱮ ᱠᱟᱹᱴᱤᱡ ᱪᱩᱞᱩᱝ ᱦᱚᱸ ᱪᱟᱨᱡᱽ ᱵᱟᱹᱱᱩᱜᱼᱟ, ᱢᱟᱛᱨᱚ 2% ᱪᱟᱨᱡᱽ᱾ ᱦᱚᱞᱟ ᱧᱤᱫᱟᱹ ᱵᱮᱲᱟ ᱪᱟᱨᱡᱽ ᱨᱮ ᱵᱟᱹᱭᱥᱟᱹᱣ ᱦᱤᱲᱤᱧ ᱞᱤᱧ, ᱟᱨ ᱪᱟᱨᱡᱽ ᱦᱚᱸ ᱡᱟᱹᱥᱛᱤ ᱵᱟᱹᱱᱩᱜᱼᱟ ᱯᱷᱳᱱ ᱨᱮ, ᱟᱨ ᱥᱟᱶᱛᱮ ᱯᱟᱣᱟᱨ ᱵᱮᱝᱠ ᱨᱮᱦᱚᱸ ᱪᱟᱨᱡᱽ ᱵᱟᱹᱱᱩᱜ ᱛᱤᱧᱟᱹ᱾ ᱛᱚ ᱱᱤᱛᱚᱜ ᱢᱟᱛᱨᱚ 2% ᱜᱮ ᱢᱮᱱᱟᱜᱼᱟ᱾ ᱛᱚ ᱢᱚᱱᱚᱣᱟᱜ ᱯᱷᱳᱱ ᱛᱮᱜᱮ ᱢᱟ ᱴᱷᱮᱱ ᱯᱷᱳᱱ ᱞᱤᱧ᱾ ᱛᱚ ᱟᱫᱷᱟ ᱥᱮᱴᱮᱨ ᱟᱠᱟᱱᱟ, ᱟᱫᱷᱟ ᱢᱟᱱᱮ ᱵᱟᱨᱭᱟ ᱯᱮ ᱥᱴᱚᱯ, ᱵᱟᱨᱭᱟ ᱯᱮ ᱥᱴᱮᱥᱚᱱ ᱜᱮ ᱦᱚᱭᱛᱳ ᱯᱟᱨᱚᱢ ᱟᱠᱟᱱᱟ᱾ ᱛᱚ ᱪᱚᱞᱚ ᱱᱚᱣᱟ ᱵᱨᱮᱠᱯᱷᱟᱥᱴ ᱡᱚᱢ ᱞᱮᱜᱤᱧ᱾ ᱟᱨ ᱛᱮᱦᱮᱧ ᱠᱷᱚᱱ ᱮᱠᱞᱟ ᱜᱮ ᱵᱮᱱᱟᱣ ᱦᱩᱭᱩᱜ ᱛᱤᱧᱟᱹ ᱡᱚᱛᱚ ᱠᱤᱪᱷᱩ᱾ ᱠᱚᱫᱤᱱ ᱢᱟ ᱢᱟ ᱫᱚᱢᱮ ᱜᱮ ᱥᱮᱵᱟ ᱟᱠᱟᱫᱤᱧᱟᱭ᱾ ᱥᱚᱫᱟ ᱵᱮᱲᱟ ᱢᱟ ᱵᱟᱭ ᱛᱟᱦᱮᱸ ᱫᱟᱲᱮᱭᱟᱜᱼᱟ ᱱᱚᱰᱮ, ᱢᱟ ᱦᱚᱸ ᱥᱚᱝᱥᱟᱨ ᱢᱮᱱᱟᱜᱼᱟ, ᱪᱟᱞᱟᱣ ᱜᱮ ᱦᱩᱭᱩᱜ ᱛᱟᱭᱟ᱾ ᱛᱚ ᱪᱟᱞᱟᱣᱮᱱᱟᱭ, ᱟᱵᱟᱨ ᱞᱟᱹᱭ ᱠᱮᱜᱼᱟᱭ ᱡᱮ ᱦᱤᱡᱩᱜ ᱟᱭ ᱱᱟᱦᱟᱜ ᱠᱤᱪᱷᱩ ᱫᱤᱱ ᱯᱚᱨᱮ ᱜᱮ᱾ ᱵᱟᱨ ᱯᱮ ᱪᱟᱸᱫᱚ ᱯᱚᱨᱮ ᱟᱵᱟᱨ ᱦᱤᱡᱩᱜ ᱟᱭ ᱱᱟᱦᱟᱜ ᱪᱟᱸᱫᱚ ᱵᱚᱸᱜᱟ ᱫᱟᱭᱟᱛᱮ᱾ ᱱᱤᱛᱚᱜ ᱫᱚ ᱟᱹᱰᱤ ᱜᱟᱱ ᱵᱮᱥ ᱜᱮ ᱢᱤᱱᱟᱹᱧ, ᱢᱟᱱᱮ ᱴᱷᱤᱠ ᱤᱫᱤ ᱠᱟᱹᱱᱟᱹᱧ᱾ ᱛᱚ ᱱᱤᱛᱚᱜ ᱮᱠᱞᱟ ᱜᱮ ᱦᱮᱱᱰᱮᱞ ᱫᱟᱲᱮᱭᱟᱹᱧ᱾ ᱟᱨ ᱵᱤᱴᱤ ᱦᱚᱸ ᱵᱮᱥ ᱵᱤᱴᱤ ᱠᱟᱱᱟᱭ, ᱵᱟᱭ ᱨᱟᱜ ᱵᱟᱲᱟᱭ ᱜᱮᱭᱟᱭ, ᱛᱚ ᱦᱮᱱᱰᱮᱞ ᱫᱟᱲᱮᱭᱟᱹᱧ ᱟᱥᱟᱭ ᱤᱧ᱾ ᱛᱚ ᱚᱱᱟ ᱠᱷᱟᱹᱛᱤᱨ ᱛᱮ ᱢᱟ ᱞᱟᱹᱭᱟ, ᱱᱤᱛᱚᱜ ᱢᱟ ᱦᱮᱱᱰᱮᱞ ᱫᱟᱲᱮᱭᱟᱜ ᱠᱟᱱᱟᱢ, ᱛᱟᱦᱞᱮ ᱤᱧ ᱠᱤᱪᱷᱩ ᱫᱤᱱ ᱞᱟᱹᱜᱤᱫ ᱫᱟᱬᱟ ᱦᱮᱡ ᱞᱮᱜᱤᱧ᱾ ᱟᱨ ᱥᱚᱫᱟ ᱵᱮᱲᱟ ᱢᱟ ᱵᱟᱝ ᱛᱟᱦᱮᱸ ᱫᱟᱲᱮᱭᱟᱹᱧ, ᱟᱢ ᱛᱮᱜᱮ ᱠᱚᱨᱟᱣ ᱦᱩᱭᱩᱜᱼᱟ᱾ ᱠᱟᱹᱴᱤᱡ ᱠᱟᱹᱴᱤᱡ ᱪᱮᱫ ᱦᱩᱭ ᱠᱟᱹᱧ ᱡᱮ ᱜᱤᱫᱽᱨᱟᱹ ᱪᱮᱫᱠᱟ ᱦᱮᱱᱰᱮᱞ ᱫᱚᱨᱠᱟᱨ᱾ ᱤᱧ ᱢᱟ ᱞᱟᱦᱟ ᱠᱷᱚᱱ ᱮᱠᱥᱯᱤᱨᱤᱭᱮᱱᱥ ᱵᱟᱝ ᱛᱟᱦᱮᱸ ᱞᱮᱱᱟ, ᱛᱚ ᱢᱟ ᱴᱷᱮᱱ ᱠᱷᱚᱱ ᱜᱮ ᱧᱮᱞ ᱠᱟᱛᱮ ᱪᱮᱫ ᱵᱟᱲᱟ ᱠᱟᱹᱧ᱾ ᱛᱚ ᱟᱥᱟᱜ ᱤᱧ ᱠᱳᱱᱳ ᱚᱥᱩᱵᱤᱫᱷᱟ ᱵᱟᱝ ᱦᱩᱭᱩᱜᱼᱟ᱾ ᱪᱚᱞᱚ ᱯᱷᱟᱴᱟᱯᱷᱟᱴ ᱡᱚᱢ ᱞᱮᱜᱤᱧ, ᱡᱚᱢ ᱠᱟᱛᱮ ᱛᱟᱨᱯᱚᱨ ᱟᱵᱟᱨ ᱦᱤᱡᱩᱜ ᱠᱟᱱᱟ᱾ ᱛᱚ ᱦᱮᱱᱟᱝ ᱨᱮ ᱠᱟᱨᱮᱱᱴ ᱪᱟᱞᱟᱣ ᱠᱟᱱᱟ, ᱟᱹᱣᱨᱤ ᱦᱤᱡᱩᱜᱼᱟ᱾ ᱟᱨ ᱟᱹᱞᱤᱧ ᱢᱟ ᱵᱟᱹᱞᱤᱧ ᱵᱟᱰᱟᱭ ᱞᱮᱫᱼᱟ ᱞᱤᱧ ᱠᱤ ᱛᱮᱦᱮᱧ 8ᱴᱟ ᱠᱷᱚᱱᱟᱜ 2ᱴᱟ ᱫᱷᱟᱹᱵᱤᱡ ᱠᱟᱨᱮᱱᱴ ᱠᱟᱹᱴᱤᱡ ᱛᱟᱦᱮᱸ ᱠᱚᱜᱼᱟ᱾ ᱛᱚ ᱚᱱᱟ ᱢᱟ ᱵᱟᱝ ᱵᱟᱰᱟᱭ ᱞᱤᱧ, ᱵᱟᱝᱠᱷᱟᱱ ᱦᱚᱞᱟ ᱧᱤᱫᱟᱹ ᱨᱮᱜᱮ ᱡᱚᱛᱚ ᱪᱟᱨᱡᱽ ᱠᱟᱛᱮ ᱫᱚᱦᱚ ᱠᱮᱜ ᱟᱹᱧ᱾ ᱟᱨ ᱯᱟᱣᱟᱨ ᱵᱮᱝᱠ ᱨᱮᱦᱚᱸ ᱪᱟᱨᱡᱽ ᱵᱟᱹᱱᱩᱜ ᱛᱤᱧᱟ, ᱯᱷᱳᱱ ᱨᱮᱦᱚᱸ ᱪᱟᱨᱡᱽ ᱵᱟᱹᱱᱩᱜ ᱛᱤᱧᱟ᱾ ᱟᱨ ᱚᱲᱟᱜ ᱨᱮᱱᱟᱜ ᱠᱟᱹᱢᱤ ᱠᱚ ᱱᱤᱭᱟᱹ ᱯᱷᱟᱸᱠ ᱨᱮ ᱡᱚᱛᱚ ᱪᱟᱵᱟ ᱠᱮᱜ ᱟᱹᱧ, ᱠᱚᱢᱯᱞᱤᱴ ᱪᱟᱵᱟ ᱠᱮᱜ ᱟᱹᱧ, ᱪᱚᱸᱫᱟ ᱵᱟᱥᱟᱝ ᱠᱚ ᱠᱚᱢᱯᱞᱤᱴ᱾ ᱠᱷᱟᱹᱞᱤ ᱫᱟᱠᱟ ᱛᱮᱫ ᱵᱟᱹᱭᱥᱟᱹᱣ ᱟᱹᱧ ᱱᱟᱦᱟᱜ᱾ ᱱᱤᱛᱚᱜ ᱵᱟᱡᱟᱜ ᱠᱟᱱᱟ 11ᱴᱟ᱾ ᱛᱚ ᱱᱤᱛᱚᱜ ᱵᱟᱹᱭᱥᱟᱹᱣ ᱞᱮᱠᱷᱟᱱ ᱢᱟ ᱨᱮᱭᱟᱲ ᱫᱤᱱ ᱨᱮ ᱞᱚᱜᱚᱱ ᱜᱮ ᱨᱮᱭᱟᱲᱚᱜᱼᱟ, ᱚᱱᱟ ᱠᱷᱟᱹᱛᱤᱨ ᱛᱮ ᱟᱨ ᱠᱟᱹᱴᱤᱡ 12ᱴᱟ ᱠᱚᱥᱮᱱ ᱵᱟᱹᱭᱥᱟᱹᱣ ᱟᱹᱧ ᱱᱟᱦᱟᱜ ᱫᱟᱠᱟ᱾ ᱟᱨ ᱵᱟᱫ ᱵᱟᱹᱠᱤ ᱩᱛᱩ ᱠᱚᱫᱚ ᱡᱚᱛᱚ ᱦᱩᱭ ᱪᱟᱵᱟ ᱟᱠᱟᱱᱟ᱾ ᱟᱨ ᱚᱲᱟᱜ ᱨᱮᱱᱟᱜ ᱠᱟᱹᱢᱤ ᱠᱚ ᱡᱚᱛᱚ ᱠᱚᱢᱯᱞᱤᱴ, ᱠᱷᱟᱹᱞᱤ ᱡᱚᱜᱟᱹᱧ ᱟᱨ ᱛᱩᱯᱩᱱᱟᱹᱧ᱾ ᱵᱷᱟᱹᱵᱤ ᱞᱤᱧ ᱡᱚᱜ ᱠᱟᱛᱮ ᱛᱩᱯᱩᱱᱟᱹᱧ, ᱚᱱᱟ ᱵᱷᱤᱛᱤᱨ ᱨᱮ ᱱᱚᱜᱼᱚᱭ ᱵᱤᱴᱤ ᱦᱚᱸ ᱵᱮᱨᱮᱫ ᱦᱩᱭ ᱠᱟᱱᱟᱭ᱾ ᱛᱚ ᱢᱟᱲᱟᱝ ᱫᱚ ᱱᱩᱭ ᱟᱭᱱᱚᱢ ᱵᱤᱴᱤ ᱠᱟᱹᱴᱤᱡ ᱪᱩᱞᱩᱝ ᱫᱚᱛᱚ ᱠᱚ ᱪᱮᱧᱡᱽ ᱟᱹᱧ ᱱᱟᱦᱟᱜ᱾ ᱟᱨ ᱛᱮᱦᱮᱧᱟᱜ ᱣᱮᱫᱟᱨ ᱴᱟᱜ ᱠᱟᱹᱴᱤᱡ ᱪᱮᱠᱟ ᱪᱚ ᱚᱱᱠᱟ ᱫᱷᱤᱢᱤ ᱫᱷᱤᱢᱤ ᱴᱟᱭᱤᱯ, ᱢᱟᱱᱮ ᱥᱤᱛᱩᱝ ᱠᱚ ᱵᱟᱭ ᱥᱤᱛᱩᱝ ᱟᱠᱟᱭ᱾ ᱟᱨ ᱦᱚᱞᱟ ᱜᱮ ᱢᱟ ᱛᱩᱯᱩ ᱦᱚᱴᱚ ᱟᱠᱟᱫᱮᱭᱟᱭ, ᱛᱚ ᱚᱱᱟ ᱠᱷᱟᱹᱛᱤᱨ ᱛᱮ ᱛᱮᱦᱮᱧ ᱫᱚ ᱵᱟᱝ ᱛᱩᱯᱩᱭᱤᱧ᱾ ᱟᱨ ᱡᱚᱫ ᱦᱚᱸ ᱵᱟᱝ ᱡᱚᱫᱮᱧ, ᱛᱮᱦᱮᱧ ᱫᱚ ᱛᱟᱦᱮᱱᱚ᱾ ᱦᱚᱞᱟ ᱜᱮ ᱥᱟᱵᱚᱱ ᱥᱮᱢᱯᱩ ᱛᱮ ᱛᱩᱯᱩ ᱠᱟᱱᱟ ᱛᱚ, ᱛᱚ ᱚᱱᱟ ᱠᱷᱟᱹᱛᱤᱨ ᱛᱮᱦᱮᱧ ᱫᱚ ᱪᱮᱫ ᱦᱚᱸ ᱵᱟᱝ ᱪᱤᱠᱟᱹᱭᱤᱧ, ᱠᱷᱟᱹᱞᱤ ᱫᱚᱛᱚ ᱛᱮᱫ ᱯᱟᱞᱴᱟᱭᱤᱧ ᱱᱟᱦᱟᱜ᱾ ᱟᱨ ᱴᱤᱯ ᱯᱷᱤᱯ ᱠᱚ ᱪᱮᱫ ᱢᱮᱱᱟᱜᱼᱟ, ᱚᱱᱟ ᱠᱚ ᱠᱟᱹᱴᱤᱡ ᱢᱩᱪᱷᱟᱹᱣ ᱵᱟᱲᱟ ᱠᱟᱛᱮ ᱱᱟᱣᱟ ᱛᱮ ᱟᱵᱟᱨ ᱵᱮᱱᱟᱣᱤᱧ ᱱᱟᱦᱟᱜ᱾ ᱛᱚ ᱪᱚᱞᱚ, ᱟᱨ ᱚᱱᱟ ᱞᱟᱦᱟᱨᱮ ᱱᱚᱜᱼᱚᱭ ᱵᱟᱨᱭᱟ ᱨᱟᱱ ᱮᱢ ᱦᱩᱭᱩᱜᱼᱟ᱾ ᱟᱨ ᱱᱤᱛᱚᱜ ᱠᱷᱚᱱ ᱢᱟ ᱤᱧ ᱜᱮ ᱠᱚᱨᱟᱣ ᱦᱩᱭᱩᱜ ᱛᱤᱧ ᱠᱟᱱᱟ ᱩᱭᱦᱟᱹᱨ ᱠᱟᱛᱮ ᱠᱟᱛᱮ᱾ ᱢᱟᱲᱟᱝ ᱫᱚ ᱢᱟ ᱛᱟᱦᱮᱸ ᱞᱮᱱᱟ ᱛᱚ ᱡᱷᱚᱛᱚ ᱩᱭᱦᱟᱹᱨ ᱦᱚᱪᱚᱧ ᱠᱟᱱ ᱛᱟᱦᱮᱱᱮ, ᱮᱭ ᱵᱤᱴᱤᱭᱟᱜ ᱨᱟᱱ ᱢᱮᱱᱟᱜᱼᱟ ᱱᱤᱛᱚᱜ, ᱮᱭ ᱱᱚᱣᱟ ᱢᱮᱱᱟᱜᱼᱟ, ᱡᱷᱚᱛᱚ ᱩᱭᱦᱟᱹᱨᱤᱧ ᱠᱟᱱ ᱛᱟᱦᱮᱱᱮ᱾ ᱟᱨ ᱪᱮᱫ ᱞᱟᱹᱭᱟᱹᱧ, ᱱᱚᱣᱟ ᱯᱨᱮᱜᱱᱮᱱᱥᱤ ᱡᱟᱨᱱᱤ ᱨᱮ ᱟᱯᱮ ᱧᱮᱞᱤᱧ ᱠᱟᱱᱟ ᱯᱮ, ᱟᱹᱰᱤ ᱨᱟᱹᱥᱠᱟᱹ ᱨᱮ ᱢᱮᱱᱟᱹᱧ, ᱥᱟᱹᱨᱤ ᱥᱟᱹᱨᱤ ᱠᱳᱱᱳ ᱠᱚᱥᱴᱚ ᱩᱱᱟᱹᱜ ᱴᱟ ᱵᱟᱝ ᱵᱩᱡᱷᱟᱹᱣ ᱠᱟᱹᱧ᱾ ᱮᱠ ᱛᱚ ᱦᱩᱭᱩᱜ ᱠᱟᱱᱟ ᱥᱳᱱᱟ ᱟᱨ ᱥᱮᱠᱮᱱᱰ ᱢᱟ᱾ ᱱᱩᱠᱤᱱ ᱵᱟᱨ ᱦᱚᱲ ᱠᱷᱟᱹᱛᱤᱨ ᱛᱮ ᱢᱟᱱᱮ ᱱᱚᱣᱟ ᱯᱨᱮᱜᱱᱮᱱᱥᱤ ᱡᱟᱨᱱᱤ ᱴᱟᱭᱤᱢ ᱚᱱᱠᱟ ᱢᱟᱱᱮ ᱴᱟᱯᱷ ᱜᱮ ᱵᱟᱝ ᱵᱩᱡᱷᱟᱹᱣ ᱠᱟᱹᱧ᱾ ᱯᱩᱨᱟᱹ ᱢᱟᱱᱮ 2-3 ᱪᱟᱸᱫᱚ ᱠᱷᱚᱱ ᱡᱚᱠᱷᱚᱱ ᱮᱛᱚᱦᱚᱵ ᱟᱠᱟᱱᱟ ᱯᱨᱮᱜᱱᱮᱱᱥᱤ ᱡᱟᱨᱱᱤ, ᱛᱚᱠᱷᱚᱱ ᱠᱷᱚᱱ ᱯᱩᱨᱟᱹ 9 ᱪᱟᱸᱫᱚ ᱫᱷᱟᱹᱵᱤᱡ ᱯᱩᱨᱟᱹ ᱥᱳᱱᱟ ᱜᱮ ᱢᱟᱱᱮ ᱫᱚᱢᱮ ᱦᱮᱱᱰᱮᱞ ᱟᱠᱟᱫᱤᱧᱟᱭ, ᱢᱟᱱᱮ ᱟᱹᱰᱤᱜᱟᱱ ᱢᱮᱱᱴᱟᱞᱤ ᱥᱟᱯᱳᱨᱴ ᱟᱠᱟᱫᱤᱧᱟᱭ᱾ ᱟᱨ ᱛᱟᱨᱯᱚᱨᱮ ᱢᱟ ᱢᱟ ᱦᱮᱡ ᱮᱱᱟ, ᱢᱟ ᱦᱮᱡ ᱯᱚᱨᱮ ᱢᱟ ᱴᱳᱴᱟᱞᱤ ᱟᱨ ᱠᱟᱹᱢᱤ ᱠᱚᱜᱮ ᱵᱟᱝ ᱦᱩᱭᱩᱜ ᱠᱟᱱ ᱛᱟᱦᱮᱱᱟ, ᱢᱟᱱᱮ ᱡᱮᱴᱩᱠᱩ ᱠᱚᱨᱟᱣᱮᱫ ᱛᱟᱦᱮᱱᱤᱧ ᱩᱱᱴᱩᱠᱩ ᱵᱟᱝ ᱦᱩᱭ ᱞᱮᱱᱟ᱾ ᱛᱟᱨᱯᱚᱨ ᱢᱟ ᱯᱨᱮᱜᱱᱮᱱᱥᱤ ᱢᱟᱱᱮ ᱰᱮᱞᱤᱵᱷᱟᱨᱤ ᱯᱚᱨᱮ ᱟᱨᱠᱤ, ᱟᱭᱱᱚᱢ ᱵᱤᱴᱤ ᱦᱮᱡ ᱯᱚᱨᱮ᱾ ᱛᱟᱨᱯᱚᱨ 2 ᱪᱟᱸᱫᱚ ᱜᱟᱱ ᱯᱩᱨᱟᱹ ᱢᱟ ᱜᱮ ᱠᱚᱨᱟᱣ ᱠᱟᱭ, ᱡᱷᱚᱛᱚ ᱥᱚᱢᱚᱥᱛᱚ A to Z ᱠᱟᱹᱢᱤ ᱠᱚᱨᱟᱣ ᱠᱟᱭ᱾ ᱠᱷᱟᱹᱞᱤ ᱢᱟᱱᱮ ᱥᱳᱱᱟ ᱟᱡᱟᱜ ᱞᱩᱜᱽᱲᱤ ᱟᱨ ᱤᱧᱟᱹᱜ ᱞᱩᱜᱽᱲᱤ ᱛᱮᱫ ᱥᱟᱯᱷᱟᱭᱮᱫ ᱛᱟᱦᱮᱱᱟ, ᱟᱨ ᱵᱟᱫ ᱵᱟᱹᱠᱤ ᱡᱟ ᱠᱟᱹᱢᱤ ᱠᱚ ᱡᱷᱚᱛᱚ ᱢᱟ ᱜᱮ ᱠᱚᱨᱟᱣᱮᱫ ᱛᱟᱦᱮᱱᱟ᱾ ᱟᱨ ᱟᱭᱱᱚᱢ ᱵᱤᱴᱤᱭᱟᱜ ᱦᱚᱸ ᱫᱚᱛᱚ ᱠᱚ ᱡᱷᱚᱛᱚ ᱜᱮ ᱢᱟ ᱜᱮ ᱥᱟᱯᱷᱟᱭᱮᱫ ᱛᱟᱦᱮᱱᱟᱭ᱾ ᱛᱚ ᱱᱤᱛᱚᱜ ᱵᱟᱹᱭ ᱵᱟᱹᱭ ᱛᱮ ᱤᱧ ᱠᱚᱨᱟᱣ ᱦᱩᱭᱩᱜ ᱛᱤᱧ ᱠᱟᱱᱟ᱾ ᱟᱨ ᱪᱮᱫ ᱞᱟᱹᱭᱟᱹᱧ, ᱱᱩᱠᱤᱱ ᱵᱟᱨ ᱦᱚᱲ ᱠᱷᱟᱹᱛᱤᱨ ᱛᱮ ᱤᱧ ᱢᱟᱱᱮ ᱴᱳᱴᱟᱞᱤ ᱠᱳᱱᱳ ᱠᱚᱥᱴᱚ ᱜᱮ ᱵᱟᱝ ᱯᱷᱤᱞ ᱟᱠᱟᱫᱟᱹᱧ᱾ ᱟᱨ ᱟᱹᱰᱤ ᱞᱚᱜᱚᱱ ᱨᱤᱠᱚᱵᱷᱟᱨᱤ ᱠᱮᱜᱼᱟᱹᱧ᱾ ᱵᱟᱝᱠᱷᱟᱱ ᱥᱤᱡᱟᱨ ᱯᱮᱥᱮᱱᱴ ᱟᱯᱮ ᱵᱟᱰᱟᱭ ᱜᱮᱭᱟ ᱯᱮ, ᱥᱤᱡᱟᱨ ᱯᱮᱥᱮᱱᱴ ᱨᱮ ᱟᱹᱰᱤ ᱜᱟᱱ ᱠᱚᱥᱴᱚ ᱦᱩᱭᱩᱜ ᱜᱮᱭᱟ᱾ ᱢᱮᱱᱠᱷᱟᱱ ᱡᱮᱦᱮᱛᱩ ᱠᱮᱭᱟᱨ ᱧᱟᱢ ᱠᱮᱜᱼᱟᱹᱧ ᱵᱮᱥ ᱞᱮᱠᱟ, ᱚᱱᱟ ᱠᱷᱟᱹᱛᱤᱨ ᱛᱮ ᱟᱹᱰᱤ ᱞᱚᱜᱚᱱ ᱜᱮ ᱨᱤᱠᱚᱵᱷᱟᱨᱤ ᱠᱮᱜᱼᱟᱹᱧ᱾ ᱛᱚ ᱪᱚᱞᱚ ᱯᱷᱚᱴᱟᱯᱷᱚᱴ ᱢᱟᱹᱭ ᱨᱟᱱ ᱡᱚᱢ ᱦᱚᱪᱚᱭ ᱞᱟᱹᱜᱤᱫ, ᱡᱚᱢ ᱵᱟᱲᱟ ᱠᱟᱛᱮ ᱛᱟᱨᱯᱚᱨᱮ ᱤᱧ ᱠᱟᱹᱴᱤᱡ ᱪᱩᱞᱩᱝ ᱚᱲᱟᱜ ᱡᱚᱜᱟᱹᱧ, ᱛᱟᱨᱯᱚᱨ ᱩᱢᱩᱜ ᱟᱹᱧ, ᱵᱟᱥ ᱛᱟᱨᱯᱚᱨ ᱥᱳᱱᱟ ᱦᱮᱡ ᱞᱮᱠᱷᱟᱱ ᱡᱚᱢ ᱦᱩᱭᱩᱜᱼᱟ ᱱᱟᱜ᱾ ᱦᱟᱭ, ᱵᱮᱥ ᱢᱟ ᱵᱟᱝ ᱵᱩᱡᱷᱟᱹᱜ ᱠᱟᱱᱟ, ᱠᱟᱹᱴᱤᱡ ᱤᱢᱳᱥᱚᱱᱟᱞ ᱴᱟᱭᱤᱯ ᱦᱩᱭ ᱪᱟᱵᱟ ᱠᱟᱹᱱᱟᱹᱧ᱾ 2 ᱪᱟᱸᱫᱚ ᱛᱟᱦᱮᱸ ᱞᱮᱱᱟᱹᱧ ᱥᱮ, ᱢᱟᱱᱮ 2 ᱪᱟᱸᱫᱚ ᱢᱟ ᱥᱟᱞᱟᱜ ᱛᱟᱦᱮᱸ ᱞᱮᱱᱟᱹᱧ 3 ᱪᱟᱸᱫᱚ ᱜᱟᱱ, ᱛᱚ ᱠᱟᱹᱴᱤᱡ ᱢᱟᱱᱮ ᱠᱚᱥᱴᱚ ᱵᱩᱡᱷᱟᱹᱜ ᱠᱟᱱᱟ᱾ ᱴᱷᱤᱠ ᱜᱮᱭᱟ, ᱜᱟᱯᱟ ᱢᱮᱭᱟᱝ ᱛᱮ ᱴᱷᱤᱠᱚᱜ ᱟᱹᱧ ᱱᱟᱦᱟᱜ᱾ ᱟᱨ ᱱᱤᱛᱚᱜ ᱟᱨᱚ ᱡᱟᱹᱥᱛᱤ ᱠᱚᱥᱴᱚ ᱵᱟᱝ ᱵᱩᱡᱷᱟᱹᱜ ᱠᱟᱨᱚᱱ ᱛᱮ ᱱᱤᱛᱚᱜ ᱫᱚ ᱱᱩᱭ ᱵᱤᱴᱤ ᱢᱮᱱᱟᱭᱟ, ᱟᱭᱱᱚᱢ ᱵᱤᱴᱤ ᱥᱟᱞᱟᱜ ᱜᱮ ᱠᱷᱮᱞ ᱟᱹᱧ ᱱᱟᱦᱟᱜ, ᱛᱚ ᱩᱱᱟᱹᱜ ᱴᱟ ᱟᱨ ᱵᱟᱝ ᱩᱭᱦᱟᱹᱨᱟᱹᱧ ᱱᱟᱦᱟᱜ᱾ ᱛᱚ ᱪᱚᱞᱚ ᱞᱚᱜᱚᱱ ᱞᱚᱜᱚᱱ ᱨᱟᱱ ᱠᱚ ᱡᱚᱢ ᱵᱟᱲᱟ ᱠᱟᱛᱮ ᱛᱟᱨᱯᱚᱨᱮ ᱤᱧ ᱤᱧᱟᱹᱜ ᱠᱟᱹᱢᱤ ᱠᱚ ᱠᱚᱨᱟᱣ ᱞᱟᱹᱜᱤᱫ᱾ ᱟᱨ ᱯᱷᱳᱱ ᱦᱚᱸ ᱞᱟᱛᱟᱨ ᱨᱮ ᱪᱟᱨᱡᱽ ᱨᱮ ᱮᱢ ᱦᱚᱴᱚ ᱠᱟᱹᱧ, ᱚᱱᱟ ᱢᱟ ᱞᱟᱹᱭ ᱦᱤᱲᱤᱧ ᱟᱠᱟᱹᱧ᱾ ᱚᱱᱟ ᱯᱷᱳᱱ ᱦᱚᱸ ᱟᱹᱜᱩ ᱪᱟᱞᱟᱣ ᱦᱩᱭᱩᱜ ᱛᱤᱧᱟ, 1 ᱜᱷᱚᱱᱴᱟ ᱜᱟᱱ ᱵᱟᱹᱭᱥᱟᱹᱣ ᱦᱚᱴᱚ ᱠᱟᱹᱧ, ᱪᱟᱞᱟᱣ ᱠᱟᱛᱮ ᱟᱹᱜᱩᱭ ᱤᱧ ᱯᱷᱳᱱ᱾ ᱩᱢ ᱵᱟᱲᱟ ᱠᱚ ᱠᱚᱢᱯᱞᱤᱴ ᱮᱱ ᱛᱤᱧᱟ᱾ ᱟᱨ ᱱᱚᱜᱼᱚᱭ ᱧᱮᱞ ᱛᱟᱵᱚᱱ ᱯᱮ, ᱟᱭᱱᱚᱢ ᱵᱤᱴᱤ ᱫᱚ ᱮᱠᱷᱚᱱᱳ ᱡᱟᱹᱯᱤᱫ ᱟᱠᱟᱫ ᱜᱮᱭᱟᱭ, ᱢᱟᱱᱮ ᱠᱟᱹᱴᱤᱡ ᱠᱟᱹᱴᱤᱡ ᱠᱚᱭᱚᱜ ᱜᱮᱭᱟᱭ, ᱠᱟᱹᱴᱤᱡ ᱠᱟᱹᱴᱤᱡ ᱡᱟᱹᱯᱤᱫ ᱮᱫᱟᱭ᱾ ᱟᱨ ᱟᱹᱰᱤ ᱡᱳᱨ ᱛᱮ ᱨᱮᱸᱜᱮᱡ ᱠᱟᱫᱤᱧᱟ, ᱛᱚ ᱵᱷᱟᱹᱵᱤᱧ ᱞᱚᱜᱚᱱ ᱞᱚᱜᱚᱱ ᱡᱚᱢ ᱠᱟᱛᱮ ᱡᱟᱹᱯᱤᱫᱟᱹᱧ᱾ ᱛᱮᱦᱮᱧ ᱟᱹᱰᱤ ᱵᱷᱳᱨ ᱛᱮᱜᱮ ᱵᱮᱨᱮᱫ ᱟᱠᱟᱱᱟᱹᱧ᱾ ᱟᱨ ᱱᱚᱨᱢᱟᱞ ᱧᱤᱫᱟᱹ ᱵᱮᱲᱟ ᱦᱚᱸ ᱥᱮᱭ 12ᱴᱟ 1ᱴᱟ ᱫᱷᱟᱹᱵᱤᱡ ᱠᱚᱭᱚᱜ ᱜᱤᱧ, ᱟᱵᱟᱨ ᱯᱷᱮᱨ 3ᱴᱟ 4ᱴᱟ ᱨᱮ ᱵᱮᱨᱮᱫ ᱜᱤᱧ, ᱛᱚ ᱴᱷᱤᱠ ᱢᱚᱛᱚ ᱡᱟᱹᱯᱤᱫ ᱴᱟ ᱵᱟᱝ ᱦᱩᱭᱩᱜ ᱜᱮᱭᱟ᱾ ᱚᱱᱟ ᱠᱷᱟᱹᱛᱤᱨ ᱛᱮ ᱵᱷᱳᱨ ᱛᱮ ᱢᱟᱱᱮ ᱞᱚᱜᱚᱱ ᱫᱚ ᱵᱟᱝ ᱵᱮᱨᱮᱫ ᱜᱤᱧ, 7ᱴᱟ 8ᱴᱟ ᱥᱚᱢᱚᱭ ᱟᱨ ᱢᱤᱫ ᱡᱟᱭᱜᱟ ᱡᱟᱹᱯᱤᱫ ᱜᱤᱧ, 10ᱴᱟ 11ᱴᱟ ᱨᱮ ᱵᱮᱨᱮᱫ ᱜᱤᱧ᱾ ᱟᱨ ᱛᱮᱦᱮᱧ ᱫᱚ ᱯᱩᱨᱟᱹ ᱮᱠᱮᱵᱟᱨᱮ 6ᱴᱟ ᱨᱮ ᱵᱮᱨᱮᱫ ᱟᱠᱟᱱᱟᱹᱧ, ᱚᱱᱟ ᱯᱚᱨᱮ ᱟᱨ ᱵᱟᱝ ᱡᱟᱹᱯᱤᱫ ᱟᱠᱟᱹᱧ᱾ ᱛᱚ ᱱᱤᱛᱚᱜ ᱯᱩᱨᱟᱹ ᱢᱮᱫ ᱠᱚ ᱯᱩᱨᱟᱹ ᱢᱟᱱᱮ ᱵᱚᱱᱫᱚ ᱤᱫᱤᱜ ᱠᱟᱱᱟ ᱡᱟᱹᱯᱤᱫ ᱞᱟᱹᱜᱤᱫ᱾ ᱟᱨ ᱡᱟᱥᱴ ᱱᱤᱛᱚᱜ ᱜᱮ ᱛᱩᱯᱩ ᱠᱟᱹᱱᱟᱹᱧ, ᱛᱚ ᱪᱮᱫ ᱫᱚ ᱠᱨᱤᱢ ᱯᱷᱨᱤᱢ ᱠᱚ ᱵᱟᱝ ᱚᱡᱚᱜ ᱟᱹᱧ, ᱚᱡᱚᱜ ᱦᱩᱭᱩᱜ ᱛᱤᱧᱟ᱾ ᱟᱨ ᱥᱠᱤᱱ ᱠᱚ ᱫᱚᱢᱮ ᱴᱟᱱ ᱴᱟᱱ ᱵᱩᱡᱷᱟᱹᱜ ᱜᱮᱭᱟ ᱥᱮ ᱱᱚᱝᱠᱟ ᱨᱟᱵᱟᱝ ᱫᱤᱱ ᱨᱮ᱾ ᱟᱨ ᱤᱧ ᱢᱟ ᱡᱟᱹᱥᱛᱤ ᱠᱳᱱᱳ ᱠᱮᱢᱤᱠᱮᱞ ᱡᱤᱱᱤᱥ ᱵᱟᱝ ᱤᱭᱩᱡᱽ ᱮᱫ ᱟᱹᱧ, ᱯᱨᱮᱜᱱᱮᱱᱥᱤ ᱴᱟᱭᱤᱢ ᱠᱷᱚᱱ ᱜᱮ ᱵᱟᱹᱜᱤ ᱠᱟᱹᱧ ᱡᱷᱚᱛᱚ᱾ ᱛᱚ ᱱᱤᱛᱚᱜ ᱵᱷᱮᱥᱞᱤᱱ ᱜᱮ ᱡᱟᱥᱴ ᱤᱭᱩᱡᱽ ᱮᱫ ᱟᱹᱧ, ᱵᱷᱮᱥᱞᱤᱱ ᱵᱟᱝᱠᱷᱟᱱ ᱵᱚᱨᱚᱞᱤᱱ, ᱱᱚᱣᱟ ᱠᱚᱜᱮ ᱤᱭᱩᱡᱽ ᱮᱫ ᱟᱹᱧ᱾ ᱟᱨ ᱪᱚᱞᱚ ᱪᱮᱫ ᱪᱚᱸᱫᱟ ᱠᱟᱜ ᱤᱧ ᱫᱮᱠᱷᱟᱭ ᱯᱮᱭᱟᱹᱧ᱾ ᱛᱚ ᱠᱟᱹᱴᱤᱡ ᱪᱩᱞᱩᱝ ᱞᱚᱞᱚ ᱠᱮᱜ ᱟᱹᱧ, ᱦᱮᱱᱟᱝ ᱨᱮ ᱵᱮᱱᱟᱣ ᱠᱟᱜ ᱟᱹᱧ ᱛᱚ᱾ ᱛᱚ ᱛᱮᱦᱮᱧᱟᱜ ᱨᱮᱥᱤᱯᱤ ᱫᱚ ᱱᱚᱜᱼᱚᱭ ᱠᱟᱵᱞᱤ ᱪᱷᱳᱞᱟ, ᱠᱟᱵᱞᱤ ᱢᱚᱴᱚᱨ ᱡᱮᱴᱟ ᱞᱟᱹᱭ ᱜᱮᱭᱟ ᱯᱮ, ᱠᱟᱵᱞᱤ ᱪᱟᱱᱟ, ᱚᱱᱟ ᱥᱟᱶᱛᱮ ᱟᱹᱞᱩ ᱟᱨ ᱯᱟᱱᱤᱨ, ᱮᱭ ᱡᱮ ᱯᱟᱱᱤᱨ ᱯᱤᱥ ᱢᱮᱱᱟᱜᱼᱟ᱾ ᱟᱨ ᱱᱚᱱᱛᱮ ᱨᱮ ᱱᱚᱣᱟ ᱫᱚ ᱦᱚᱞᱟ ᱨᱮᱱᱟᱜ ᱩᱛᱩ ᱠᱟᱹᱴᱤᱡ ᱥᱟᱨᱮᱡ ᱛᱟᱦᱮᱸ ᱞᱮᱱᱟ, ᱦᱟᱹᱠᱩ ᱩᱛᱩ᱾ ᱛᱚ ᱱᱚᱜᱼᱚᱭ ᱵᱟᱨ ᱯᱤᱥ ᱦᱟᱹᱠᱩ ᱢᱮᱱᱟᱜ ᱜᱮᱭᱟ᱾ ᱛᱚ ᱢᱤᱫᱴᱟᱝ ᱤᱧᱟᱹᱜ ᱟᱨ ᱢᱤᱫᱴᱟᱝ ᱥᱳᱱᱟ, ᱟᱨᱟᱢ ᱥᱮ ᱦᱩᱭᱩᱜᱼᱟ᱾ ᱛᱚ ᱚᱱᱟ ᱠᱷᱟᱹᱛᱤᱨ ᱛᱮ ᱡᱟᱹᱥᱛᱤ ᱵᱟᱝ ᱪᱚᱸᱫᱟ ᱠᱟᱹᱧ, ᱢᱤᱫᱴᱟᱝ ᱜᱮ ᱪᱚᱸᱫᱟ ᱠᱟᱹᱧ᱾ ᱛᱚ ᱩᱛᱩ ᱞᱚᱞᱚ ᱦᱩᱭ ᱪᱟᱵᱟ ᱠᱮᱜ ᱟᱹᱧ, ᱥᱳᱱᱟ ᱞᱟᱹᱜᱤᱫ ᱵᱷᱟᱹᱵᱤᱧ ᱛᱟᱺᱜᱤᱭᱟᱹᱧ ᱥᱮ ᱡᱚᱢᱟᱹᱧ, ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱱᱤᱛᱚᱜ ᱠᱟᱹᱴᱤᱡ ᱪᱩᱞᱩᱝ ᱠᱚᱞᱮᱭᱟᱹᱧ ᱟᱨ ᱠᱟᱹᱴᱤᱡ ᱠᱨᱤᱢ ᱠᱚ ᱞᱟᱜᱟᱣ ᱞᱟᱹᱜᱤᱫ, ᱵᱷᱮᱥᱞᱤᱱ ᱠᱚ᱾ ᱟᱨ ᱱᱚᱜᱼᱚᱭ ᱧᱮᱞ ᱛᱟᱵᱚᱱ ᱯᱮ, ᱵᱮᱨᱮᱫ ᱦᱩᱭ ᱠᱟᱱᱟ, ᱢᱟᱱᱮ ᱠᱟᱹᱴᱤᱡ ᱠᱟᱹᱴᱤᱡ ᱵᱮᱨᱮᱫᱚᱜ ᱠᱟᱱᱟ, ᱠᱟᱹᱴᱤᱡ ᱠᱟᱹᱴᱤᱡ ᱡᱟᱹᱯᱤᱫᱮᱜᱼᱟᱭ᱾ ᱟᱨ ᱵᱮᱥ ᱵᱟᱝ ᱵᱩᱡᱷᱟᱹᱜ ᱠᱟᱱᱟ᱾ ᱮᱠᱪᱩᱭᱮᱞᱤ ᱠᱟᱨᱮᱱᱴ ᱵᱟᱝ ᱛᱟᱦᱮᱸ ᱞᱮᱠᱷᱟᱱ ᱥᱮ ᱵᱮᱥ ᱵᱟᱝ ᱵᱩᱡᱷᱟᱹᱜ ᱜᱮᱭᱟ᱾ ᱚᱱᱠᱟ ᱫᱚ ᱵᱟᱝᱟ ᱡᱮ ᱦᱚᱭ ᱫᱚᱨᱠᱟᱨ, ᱱᱤᱛᱚᱜ ᱢᱟ ᱨᱟᱵᱟᱝ ᱫᱤᱱ ᱨᱮ ᱦᱚᱭ ᱫᱚᱨᱠᱟᱨ ᱵᱟᱝᱟ᱾ ᱮᱠ ᱛᱚ ᱯᱷᱳᱱ ᱨᱮᱱᱟᱜ ᱪᱟᱨᱡᱽ ᱠᱚ ᱞᱚᱜᱚᱱ ᱜᱮ ᱪᱟᱵᱟᱜ ᱠᱟᱱᱟ᱾ ᱮᱵᱟᱨ ᱯᱷᱳᱱ ᱨᱮ ᱪᱟᱨᱡᱽ ᱛᱟᱣ ᱢᱮᱱᱟᱜ ᱜᱮᱭᱟ, ᱤᱧ ᱡᱩᱫᱤ ᱱᱚᱣᱟ ᱦᱚᱸ ᱠᱚᱢ ᱠᱚᱢ ᱠᱟᱛᱮ ᱤᱭᱩᱡᱽ ᱟᱹᱧ ᱛᱚ ᱪᱟᱹᱞᱩᱜ ᱛᱤᱧᱟᱹ, ᱛᱟᱣ ᱮᱠᱪᱩᱭᱮᱞᱤ ᱞᱟᱭᱤᱴ ᱯᱷᱟᱭᱤᱴ ᱵᱟᱝ ᱡᱩᱞ ᱫᱟᱲᱮᱭᱟᱜ ᱠᱟᱹᱱᱟᱹᱧ᱾ ᱟᱨ ᱱᱚᱣᱟ ᱟᱭᱱᱚᱢ ᱵᱤᱴᱤ ᱦᱩᱭ ᱯᱚᱨᱮ ᱟᱹᱞᱤᱧ ᱢᱟᱱᱮ ᱡᱷᱚᱨᱠᱟ ᱠᱚ ᱵᱟᱹᱞᱤᱧ ᱠᱷᱩᱞᱟᱹ ᱫᱟᱲᱮᱭᱟᱜ ᱠᱟᱱᱟ, ᱮᱛᱚ ᱦᱚᱭ ᱟᱭ ᱥᱮ, ᱚᱱᱟ ᱡᱷᱚᱨᱠᱟ ᱡᱩᱫᱤ ᱠᱷᱩᱞᱟᱹᱧ ᱥᱮ ᱵᱟᱨ ᱫᱤᱱ ᱠᱷᱟᱱ ᱜᱮ ᱴᱷᱟᱱᱰᱟ ᱞᱟᱜᱟᱣ ᱩᱛᱟᱹᱨᱚᱜᱼᱟ᱾ ᱚᱱᱟ ᱦᱚᱛᱮᱡ ᱛᱮ ᱡᱷᱚᱨᱠᱟ ᱠᱚᱦᱚᱸ ᱵᱟᱝ ᱠᱷᱩᱞᱟᱹ ᱫᱟᱲᱮᱭᱟᱜ ᱠᱟᱱᱟᱞᱤᱧ᱾ ᱟᱨ ᱥᱟᱨᱟ ᱫᱤᱱ ᱫᱚ ᱟᱹᱞᱤᱧ ᱫᱚ ᱞᱟᱭᱤᱴ ᱡᱩᱞ ᱠᱟᱛᱮ ᱜᱮ ᱫᱚᱦᱚᱭ ᱜᱮᱭᱟᱞᱤᱧ, ᱢᱮᱱᱠᱷᱟᱱ ᱛᱮᱦᱮᱧ ᱠᱟᱨᱮᱱᱴ ᱦᱚᱸ ᱵᱟᱹᱱᱩᱜᱼᱟ᱾ ᱛᱚ ᱯᱩᱨᱟᱹ ᱧᱩᱛ ᱧᱩᱛ ᱵᱩᱡᱷᱟᱹᱜ ᱠᱟᱱᱟ, ᱛᱚ ᱵᱮᱥ ᱵᱟᱝ ᱵᱩᱡᱷᱟᱹᱜ ᱠᱟᱱᱟ᱾ ᱛᱚ ᱛᱤᱨᱮ ᱦᱤᱡᱩᱜᱼᱟ ᱠᱤ ᱡᱟᱹᱱᱤ᱾ ᱛᱚ ᱪᱚᱞᱚ, ᱥᱳᱱᱟ ᱦᱮᱡ ᱞᱮᱠᱷᱟᱱ ᱫᱮᱠᱷᱟᱭ ᱯᱮ ᱤᱧ ᱦᱟᱸᱜ᱾ ᱱᱤᱛᱚᱜ ᱥᱳᱱᱟ ᱰᱤᱭᱩᱴᱤ ᱧᱩᱨ ᱟᱠᱟᱱᱟ ᱵᱤᱴᱤ ᱵᱷᱩᱞᱟᱹ ᱞᱟᱹᱜᱤᱫ᱾ ᱟᱡ ᱵᱟᱵᱟ ᱥᱟᱞᱟᱜ ᱫᱚ ᱟᱹᱰᱤ ᱜᱟᱱ ᱨᱚᱯᱚᱲ ᱜᱮᱭᱟ ᱟᱭᱱᱚᱢ ᱵᱤᱴᱤ ᱫᱚ᱾ ᱦᱮᱸ᱾ ᱩᱱᱤ ᱪᱮᱫ ᱠᱚᱪᱚ ᱢᱮᱛᱟᱭ ᱠᱟᱱᱟ ᱟᱡ ᱵᱟᱵᱟ᱾ ᱪᱮᱫ ᱫᱚ ᱵᱟᱭ ᱵᱩᱡᱷᱟᱹᱜ ᱛᱟᱢᱟ ᱱᱚᱝᱠᱟ ᱟᱜ ᱦᱩ ᱨᱚᱲ ᱫᱚ᱾ ᱱᱤᱱᱟᱹᱜ ᱜᱷᱟᱹᱲᱤᱡ ᱫᱚ ᱤᱧ ᱜᱮ ᱦᱚᱵᱚᱨ ᱞᱮᱫᱮᱭᱟᱹᱧ, ᱱᱤᱛᱚᱜ ᱫᱚ ᱟᱡ ᱵᱟᱵᱟ ᱴᱷᱮᱱ ᱪᱟᱞᱟᱣ ᱟᱠᱟᱱᱟ᱾ ᱪᱮᱫ ᱚᱱᱠᱟ ᱠᱚᱭᱚᱜ ᱠᱮᱫᱮᱭᱟ, ᱤᱧ ᱫᱚ ᱵᱟᱝ ᱦᱚᱵᱚᱨ ᱞᱮᱫᱮᱭᱟᱹᱧ ᱠᱤ? ᱟᱨ ᱥᱳᱱᱟ ᱞᱩᱠ ᱧᱮᱞ ᱫᱟᱲᱮᱭᱟᱜ ᱠᱟᱱᱟ ᱯᱮ ᱛᱚ, ᱯᱩᱨᱟᱹ ᱪᱮᱧᱡᱽ ᱟᱠᱟᱱᱟ᱾ ᱟᱡ ᱵᱤᱴᱤ ᱞᱟᱹᱜᱤᱫ ᱯᱩᱨᱟᱹ ᱞᱩᱠ ᱪᱮᱧᱡᱽ ᱟᱠᱟᱭ᱾ ᱯᱨᱚᱛᱷᱚᱢ ᱢᱟ ᱩᱵ ᱥᱮᱬᱟ ᱥᱮᱬᱟ ᱫᱚᱦᱚᱭᱮᱫ ᱛᱟᱦᱮᱱᱟᱭ, ᱢᱮᱱᱠᱷᱟᱱ ᱱᱤᱛᱚᱜ ᱫᱚ ᱯᱩᱨᱟᱹ ᱦᱩᱰᱤᱧ ᱦᱩᱰᱤᱧ ᱟᱠᱟᱭ᱾ ᱜᱳᱞᱢᱟᱞ ᱢᱩᱵᱷᱤ ᱨᱮ ᱚᱱᱟ ᱛᱩᱥᱟᱨ ᱠᱟᱯᱩᱨ ᱞᱮᱠᱟ ᱟᱣ ᱠᱚᱨᱮ ᱮᱠᱫᱚᱢ᱾ ᱟᱣ᱾ ᱟᱣ᱾ ᱟᱹᱰᱤ ᱢᱚᱡᱟ ᱵᱩᱡᱷᱟᱹᱜᱼᱟ᱾ ᱟᱣ, ᱟᱣ᱾ ᱟᱣ, ᱟᱣ, ᱟᱣ᱾ ᱱᱤᱛᱚᱜ ᱱᱚᱝᱠᱟ ᱧᱮᱞᱮᱜᱼᱟ ᱯᱮ ᱛᱚ, ᱱᱤᱛᱚᱜ ᱜᱮ ᱢᱟᱱᱮ ᱵᱤᱴᱤ ᱥᱟᱞᱟᱜ ᱜᱚᱞᱯᱚ ᱜᱚᱞᱯᱚ ᱛᱮ ᱟᱡ ᱦᱚᱸ ᱡᱟᱹᱯᱤᱫᱟᱭ ᱱᱟᱦᱟᱜ᱾ ᱵᱤᱴᱤ ᱫᱚ ᱵᱟᱭ ᱡᱟᱹᱯᱤᱫᱟᱭ, ᱟᱭᱱᱚᱢ ᱵᱤᱴᱤ ᱫᱚ ᱵᱟᱭ ᱡᱟᱹᱯᱤᱫᱟᱭ, ᱟᱡ ᱵᱟᱵᱟ ᱡᱟᱹᱯᱤᱫ ᱩᱛᱟᱹᱨᱟᱭ ᱱᱟᱦᱟᱜ᱾ ᱟᱨ ᱡᱩᱫᱤ ᱵᱤᱴᱤ ᱫᱚ ᱢᱮᱛᱟᱹᱧ ᱜᱮᱭᱟ, "ᱵᱟᱵᱟ, ᱟᱢ ᱡᱟᱹᱯᱤᱫ ᱦᱟᱛᱟᱲ ᱢᱮ, ᱤᱧ ᱱᱟ ᱦᱚᱨᱦᱚᱧ ᱢᱮ᱾" ᱦᱳᱭ᱾ ᱟᱨ ᱡᱩᱫᱤ ᱟᱭᱱᱚᱢ ᱵᱤᱴᱤ ᱱᱤᱛᱚᱜ ᱡᱩᱫᱤ ᱨᱚᱲ ᱮᱛᱚᱦᱚᱵ ᱠᱮᱭᱟᱭ, ᱟᱡ ᱵᱟᱵᱟ ᱢᱟ ᱵᱷᱩᱞᱟᱹᱣ ᱩᱛᱟᱹᱨ ᱠᱟᱛᱮ ᱱᱤᱛᱚᱜ ᱜᱮ ᱡᱟᱹᱯᱤᱫ ᱩᱛᱟᱹᱨᱟᱭ᱾ ᱦᱮᱸ᱾ ᱩᱱᱤ ᱞᱟᱸᱜᱟ ᱦᱚᱪᱚᱧ ᱜᱮᱭᱟ, ᱤᱧ ᱡᱟᱹᱯᱤᱫ᱾ ᱚ᱾ ᱥᱟᱱᱛᱚ, ᱯᱤᱥ ᱮᱠᱫᱚᱢ᱾ ᱟᱫᱚ? ᱦᱮᱸ, ᱡᱟᱹᱯᱤᱫ ᱦᱚᱪᱚᱭ ᱢᱮ᱾ ᱡᱩᱫᱤ ᱡᱟᱹᱯᱤᱫ ᱦᱚᱪᱚ ᱫᱟᱲᱮᱭᱟᱭ ᱠᱟᱱᱟᱢ, ᱱᱤᱛᱚᱜ ᱜᱮ 50 ᱴᱟᱠᱟ ᱮᱢᱟᱢᱟᱹᱧ᱾ 50 ᱴᱟᱠᱟ, ᱟᱢᱟᱜ 25, ᱤᱧᱟᱹᱜ 25᱾ ᱪᱚᱞᱚ, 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 ᱪᱚᱞᱚ᱾ ᱪᱚᱞᱚ᱾ ᱩᱱᱤ ᱵᱟᱭ ᱡᱟᱹᱯᱤᱫᱟ᱾ 50 ᱴᱟᱠᱟ ᱧᱟᱢᱚᱜᱼᱟ᱾ ᱱᱤᱛᱚᱜ ᱵᱟᱡᱟᱜ ᱠᱟᱱᱟ ᱟᱹᱭᱩᱵ 9ᱴᱟ᱾ ᱱᱤᱛᱚᱜ ᱟᱭᱱᱚᱢ ᱵᱤᱴᱤ ᱟᱨ ᱟᱡ ᱵᱟᱵᱟ ᱫᱚ ᱡᱟᱹᱯᱤᱫ ᱦᱩᱭ ᱠᱟᱜᱼᱟ ᱠᱤᱱ, ᱢᱟᱱᱮ ᱵᱤᱱᱟᱹ ᱡᱚᱢ ᱛᱮᱜᱮ ᱡᱟᱹᱯᱤᱫ ᱟᱠᱟᱫ ᱠᱤᱱᱟ ᱠᱤᱱ᱾ ᱟᱨ ᱱᱤᱛᱚᱜ ᱤᱧ ᱠᱟᱹᱴᱤᱡ ᱪᱚᱸᱫᱟᱭᱮᱫ ᱟᱹᱧ᱾ ᱟᱨ ᱦᱮᱱᱟᱝᱟᱜ ᱩᱛᱩ ᱢᱟ ᱫᱮᱠᱷᱟ ᱞᱮᱫ ᱯᱮᱭᱟᱹᱧ, ᱱᱚᱜᱼᱚᱭ ᱮᱠᱷᱚᱱᱳ ᱢᱮᱱᱟᱜ ᱜᱮᱭᱟ ᱦᱮᱱᱟᱝᱟᱜ ᱩᱛᱩ᱾ ᱟᱨ ᱥᱟᱶᱛᱮ ᱱᱚᱜᱼᱚᱭ ᱠᱟᱹᱴᱤᱡ ᱪᱩᱞᱩᱝ ᱵᱷᱮᱡᱤᱴᱮᱵᱚᱞᱥ ᱠᱚᱛᱮ ᱢᱤᱫᱴᱟᱝ ᱩᱛᱩ ᱵᱮᱱᱟᱣᱮᱫ ᱟᱹᱧ, ᱡᱟᱛᱮ ᱱᱤᱛᱚᱜ ᱠᱟᱹᱴᱤᱡ ᱪᱩᱞᱩᱝ ᱡᱚᱢ ᱫᱟᱲᱮᱭᱟᱜ ᱞᱤᱧ, ᱟᱨ ᱠᱟᱹᱴᱤᱡ ᱵᱟᱧᱪᱟᱣ ᱞᱮᱠᱷᱟᱱ ᱜᱟᱯᱟ ᱛᱤᱠᱤᱱ ᱠᱤ ᱥᱮᱛᱟᱜ ᱵᱮᱲᱟ ᱦᱩᱭᱩᱜ ᱛᱟᱹᱞᱤᱧᱟ᱾ ᱟᱨ ᱜᱟᱯᱟ ᱮᱠᱪᱩᱭᱮᱞᱤ ᱚᱝᱜᱚᱱᱵᱟᱲᱤ ᱪᱟᱞᱟᱜ ᱨᱮᱱᱟᱜ ᱠᱟᱛᱷᱟ ᱢᱮᱱᱟᱜ ᱛᱟᱹᱞᱤᱧᱟ ᱵᱤᱴᱤ ᱤᱫᱤ ᱠᱟᱛᱮ, ᱛᱚ ᱜᱟᱯᱟ ᱮᱠᱫᱚᱢ ᱚᱠᱛᱚ ᱜᱮ ᱵᱟᱝ ᱧᱟᱢᱟᱹᱧ᱾ ᱥᱟᱶᱛᱮ ᱵᱤᱴᱤᱭᱟᱜ ᱦᱚᱸ ᱟᱹᱰᱤᱜᱟᱱ ᱢᱟᱱᱮ ᱡᱚᱫ ᱠᱚ ᱛᱟᱦᱮᱸ ᱠᱚᱜᱼᱟ, ᱟᱨ ᱡᱩᱫᱤ ᱧᱤᱫᱟᱹ ᱵᱮᱲᱟ ᱵᱟᱭ ᱡᱟᱹᱯᱤᱫ ᱦᱚᱪᱚᱧᱟ ᱛᱟᱦᱞᱮ ᱢᱟ ᱛᱟᱹᱦᱩ ᱵᱟᱝ ᱠᱚᱨᱟᱣ ᱫᱟᱲᱮᱭᱟᱜᱼᱟᱹᱧ᱾ ᱛᱚ ᱚᱱᱟ ᱠᱷᱟᱹᱛᱤᱨ ᱛᱮ ᱵᱷᱟᱹᱵᱤ ᱱᱤᱛᱚᱜ ᱢᱟ ᱯᱷᱨᱤ ᱜᱮᱭᱟᱹᱧ, ᱛᱟᱦᱞᱮ ᱪᱚᱞᱚ ᱱᱤᱛᱚᱜ ᱪᱚᱸᱫᱟ ᱵᱟᱥᱟᱝ ᱠᱟᱛᱮ ᱫᱚᱦᱚ ᱠᱟᱜ ᱞᱮᱜᱤᱧ, ᱠᱟᱹᱴᱤᱡ ᱦᱮᱞᱯᱚᱜᱼᱟ ᱱᱟᱦᱟᱜ ᱜᱟᱯᱟ ᱡᱟᱦᱟᱱᱟᱜ ᱢᱤᱫᱴᱟᱝ ᱰᱟᱹᱞᱤ ᱴᱟᱹᱞᱤ ᱵᱮᱱᱟᱣ ᱞᱮᱠᱷᱟᱱ ᱜᱮ ᱦᱩᱭᱩᱜᱼᱟ ᱱᱟᱦᱟᱜ᱾ ᱛᱚ ᱱᱚᱜᱼᱚᱭ ᱚᱱᱟ ᱠᱷᱟᱹᱛᱤᱨ ᱛᱮ ᱪᱚᱸᱫᱟ ᱪᱷᱩᱴᱟᱹᱣ ᱟᱠᱟᱱᱟᱹᱧ᱾ ᱱᱚᱜᱼᱚᱭ ᱡᱷᱚᱛᱚ ᱨᱚᱠᱚᱢ ᱥᱚᱵᱽᱡᱤ ᱠᱚ ᱢᱮᱥᱟ ᱟᱠᱟᱫᱟᱹᱧ᱾ ᱟᱨ ᱟᱭᱱᱚᱢ ᱵᱤᱴᱤ ᱟᱨ ᱟᱡ ᱵᱟᱵᱟ ᱪᱮᱠᱟ ᱡᱟᱹᱯᱤᱫ ᱟᱠᱟᱫ ᱠᱤᱱ ᱧᱮᱞ ᱛᱟᱵᱚᱱ ᱯᱮ, ᱫᱮᱠᱷᱟᱭ ᱯᱮ᱾ ᱛᱚ ᱧᱮᱞ ᱠᱮᱜᱼᱟ ᱯᱮ ᱪᱮᱠᱟ ᱡᱟᱹᱯᱤᱫᱮᱜᱼᱟ ᱠᱤᱱ᱾ ᱛᱚ ᱱᱤᱛᱚᱜ ᱵᱟᱝ ᱰᱤᱥᱴᱟᱨᱵ ᱠᱤᱱᱟᱹᱧ, ᱮᱠᱵᱟᱨᱮ ᱩᱛᱩ ᱠᱚ ᱤᱥᱤᱱ ᱦᱩᱭ ᱞᱮᱠᱷᱟᱱ ᱛᱟᱨᱯᱚᱨ ᱦᱚᱦᱚᱭᱤᱧ ᱱᱟᱦᱟᱜ, ᱡᱚᱢ ᱦᱚᱪᱚ ᱦᱩᱭᱩᱜᱼᱟ᱾ ᱛᱚ ᱪᱚᱞᱚ ᱛᱮᱦᱮᱧᱟᱜ ᱵᱞᱚᱜ ᱱᱚᱰᱮ ᱜᱮ ᱢᱩᱪᱟᱹᱫᱮᱜᱼᱟ ᱞᱤᱧ᱾ ᱟᱨ ᱱᱤᱛᱚᱜ ᱠᱷᱚᱱ ᱟᱨ ᱞᱚᱝ ᱞᱚᱝ ᱴᱟᱭᱤᱢ ᱵᱷᱤᱰᱤᱭᱳ ᱦᱚᱭᱛᱳ ᱵᱟᱝ ᱦᱤᱡᱩᱜᱼᱟ, ᱱᱤᱛᱚᱜ ᱦᱚᱭᱛᱳ ᱥᱚᱨᱴ ᱥᱚᱨᱴ ᱜᱮ ᱵᱞᱚᱜ ᱦᱤᱡᱩᱜᱼᱟ, ᱠᱟᱨᱚᱱ ᱢᱟᱲᱟᱝ ᱫᱚ ᱢᱟ ᱛᱟᱦᱮᱸ ᱞᱮᱱᱟ, ᱚᱲᱟᱜ ᱨᱮᱱᱟᱜ ᱥᱚᱢᱚᱥᱛᱚ ᱠᱟᱹᱢᱤᱴᱟ ᱜᱮ ᱢᱟ ᱜᱮ ᱠᱚᱨᱟᱣᱮᱫ ᱛᱟᱦᱮᱱᱮ᱾ ᱤᱧ ᱫᱚ ᱵᱷᱤᱰᱤᱭᱳ ᱯᱤᱪᱷᱚᱱ ᱨᱮᱜᱮ ᱛᱟᱦᱮᱱ ᱠᱟᱱ ᱛᱟᱦᱮᱱᱤᱧ, ᱢᱮᱱᱠᱷᱟᱱ ᱱᱤᱛᱚᱜ ᱚᱲᱟᱜ ᱨᱮᱱᱟᱜ ᱠᱟᱹᱢᱤ ᱠᱚᱨᱟᱣ ᱦᱩᱭᱩᱜᱼᱟ, ᱥᱟᱶᱛᱮ ᱵᱤᱴᱤ ᱧᱮᱞ ᱦᱩᱭᱩᱜᱼᱟ, ᱯᱷᱤᱨ ᱵᱷᱤᱰᱤᱭᱳ᱾ ᱛᱚ ᱠᱟᱹᱴᱤᱡ ᱦᱚᱭᱛᱳ ᱞᱚᱝ ᱞᱚᱝ ᱴᱟᱭᱤᱢ ᱵᱟᱝ ᱦᱩᱭ ᱫᱟᱲᱮᱭᱟᱜᱼᱟ, ᱛᱚ ᱪᱮᱥᱴᱟᱭᱟᱞᱤᱧ ᱱᱟᱦᱟᱜ ᱨᱮᱜᱩᱞᱟᱨ ᱟᱯᱰᱮᱴ ᱛᱟᱦᱮᱸ ᱞᱟᱹᱜᱤᱫ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱭᱟᱞᱤᱧ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾